ᱜᱚᱢᱠᱮ ᱠᱚ, ᱱᱚᱜᱼᱚᱭ ᱡᱟᱦᱟᱸ ᱯᱮ ᱧᱮᱞᱮᱫ ᱠᱟᱱᱟ ᱥᱟᱨᱠᱮᱞ, ᱟᱨ ᱱᱚᱜᱼᱚᱭ ᱱᱚᱰᱮ H ᱨᱮᱭᱟᱜ ᱡᱟᱦᱟᱸ ᱪᱤᱱᱦᱟᱹᱣ ᱢᱮᱱᱟᱜᱼᱟ, ᱱᱚᱰᱮ ᱫᱚ ᱱᱤᱛᱤᱱ ᱱᱚᱵᱤᱱᱮ ᱦᱮᱡ ᱞᱮᱱᱟ, ᱡᱟᱦᱟᱸᱭ ᱫᱚ ᱵᱷᱟᱨᱚᱛᱤᱭᱚ ᱡᱟᱱᱛᱟ ᱯᱟᱨᱴᱤ ᱨᱮᱱ, BJP ᱨᱮᱱ ᱨᱟᱥᱴᱨᱤᱭᱚ ᱚᱫᱷᱭᱚᱠᱥ ᱠᱟᱱᱟᱭ ᱡᱟᱦᱟᱸᱭ, ᱩᱱᱤ ᱦᱮᱡ ᱞᱮᱱᱟ᱾ ᱱᱚᱣᱟ ᱫᱚ ᱦᱩᱭᱩᱜ ᱠᱟᱱᱟ ᱥᱟᱞ ᱵᱟᱜᱟᱱ ᱠᱚ ᱢᱮᱛᱟᱜᱼᱟ ᱱᱟᱦᱟᱜ᱾ ᱱᱤᱭᱟᱹ ᱥᱟᱞ ᱵᱟᱜᱟᱱ ᱱᱚᱜᱼᱚᱭ ᱦᱟᱱᱮ ᱦᱟᱸᱰᱮ ᱢᱤᱫᱴᱮᱱ ᱠᱞᱟᱵᱽ ᱚᱲᱟᱜ ᱯᱮ ᱧᱮᱞ ᱧᱟᱢᱮᱫ ᱠᱟᱱ ᱜᱮᱭᱟ, ᱦᱟᱱᱮ ᱠᱷᱩᱱᱴᱤ ᱠᱚ ᱢᱮᱱᱟᱜᱼᱟ᱾ ᱛᱚ ᱥᱟᱱᱛᱟᱞᱤ ᱭᱩᱵᱟ ᱥᱯᱳᱨᱴᱤᱝ ᱠᱞᱟᱵᱽ, ᱴᱷᱤᱠ ᱚᱱᱟ ᱢᱚᱭᱫᱟᱱ ᱨᱮᱜᱮ, ᱱᱚᱜᱼᱚᱭ ᱥᱟᱞ ᱵᱟᱜᱟᱱ ᱢᱚᱭᱫᱟᱱ, ᱱᱚᱣᱟ ᱢᱚᱭᱫᱟᱱ ᱨᱮᱜᱮ ᱛᱮᱦᱮᱧ ᱦᱮᱞᱤᱠᱚᱯᱴᱟᱨ ᱠᱚ ᱯᱷᱮᱰ ᱞᱮᱫᱟ᱾ ᱟᱹᱰᱤ ᱥᱚᱝᱠᱷᱭᱟ ᱛᱮ, ᱟᱹᱰᱤ ᱥᱟᱸᱜᱮ ᱱᱚᱰᱮ ᱵᱷᱤᱲ ᱠᱚ ᱛᱟᱦᱮᱸ ᱠᱟᱱᱟ, ᱯᱮ ᱧᱮᱞ ᱧᱟᱢᱮᱫ ᱠᱟᱱᱟ ᱮᱠᱫᱚᱢ᱾ ᱟᱫᱚ ᱫᱮᱞᱟ ᱱᱩᱭ ᱴᱷᱮᱱ ᱢᱤᱫᱴᱮᱱ ᱵᱚᱭᱦᱟ ᱵᱚᱱ ᱧᱟᱢ ᱠᱟᱫᱮ, ᱵᱚᱱ ᱠᱩᱞᱤ ᱠᱟᱭ ᱞᱮᱜᱮ ᱡᱮ ᱱᱚᱰᱮ ᱡᱟᱦᱟᱡᱽ ᱦᱮᱡ ᱱᱟ, ᱯᱷᱮᱰ ᱱᱟ, ᱪᱮᱫ ᱞᱮᱠᱟᱭ ᱵᱩᱡᱷᱟᱹᱣ ᱠᱮᱫᱟ? ᱟᱫᱚ ᱵᱚᱭᱦᱟ, ᱩᱥᱩᱞ ᱦᱚᱸ ᱟᱹᱰᱤ ᱟᱸᱴᱮᱢ ᱩᱥᱩᱞ ᱠᱟᱱᱟ ᱮᱱᱛᱮ, ᱵᱟᱹᱧ ᱛᱤᱭᱟᱹᱜ ᱢᱮᱭᱟ, ᱦᱮᱸ᱾ ᱟᱫᱚ ᱱᱚᱜᱼᱚᱭ ᱡᱮ ᱱᱚᱰᱮ ᱡᱟᱦᱟᱡᱽ ᱠᱚ ᱯᱷᱮᱰ ᱞᱮᱫᱟ, ᱟᱢ ᱪᱮᱫ ᱞᱮᱠᱟᱢ ᱵᱩᱡᱷᱟᱹᱣ ᱠᱮᱫᱟ? ᱢᱟᱥᱮ ᱞᱟᱹᱭ ᱢᱮ, ᱮᱠᱫᱚᱢ ᱢᱟᱱᱮ ᱟᱯᱮ ᱟᱛᱳ ᱥᱳᱨ, ᱢᱟᱥᱮ ᱞᱟᱹᱭ ᱢᱮ᱾ ᱤᱧ ᱫᱚ ᱟᱹᱰᱤ ᱚᱵᱷᱟᱠ ᱜᱤᱧ ᱟᱹᱭᱠᱟᱹᱣ ᱠᱮᱫᱟ, ᱟᱹᱰᱤ ᱠᱷᱩᱥᱤ ᱜᱤᱧ ᱟᱹᱭᱠᱟᱹᱣ ᱮᱫᱟ᱾ ᱤᱧ ᱠᱟᱹᱢᱤᱧ ᱪᱟᱞᱟᱣ ᱞᱮᱱᱟ ᱛᱮᱦᱮᱧ 2ᱴᱟ ᱡᱚᱠᱷᱚᱱ ᱦᱮᱡ ᱮᱱᱟ, ᱟᱨ ᱱᱚᱰᱮ ᱡᱟᱦᱟᱡᱽ ᱯᱷᱮᱰ ᱮᱱᱟ ᱢᱚᱴᱟᱢᱩᱴᱤ 2:30ᱴᱟ ᱫᱤᱠᱮ᱾ ᱟᱫᱚ ᱡᱟᱦᱟᱡᱽ ᱤᱧ ᱟᱸᱡᱚᱢ ᱠᱮᱫᱟ ᱵᱷᱮᱴ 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 ᱵᱷᱮᱴ, ᱮᱠᱫᱚᱢ ᱤᱧ ᱫᱚ ᱩᱥᱟᱹᱨᱟ ᱛᱮᱧ ᱥᱟᱯᱲᱟᱣ ᱜᱚᱫ ᱮᱱᱟ, ᱧᱤᱨ ᱩᱰᱩᱝ ᱮᱱᱟ ᱰᱟᱦᱟᱨ ᱛᱮ, ᱟᱨ ᱦᱚᱲᱤᱧ ᱧᱮᱞᱮᱫ ᱠᱚᱣᱟ ᱫᱟᱹᱲ ᱟᱹᱜᱩᱭ ᱫᱟᱠᱚ, ᱜᱤᱫᱽᱨᱟᱹ ᱠᱚᱠᱚ ᱦᱮᱣ ᱟᱠᱟᱫ ᱠᱚᱣᱟ, ᱟᱭᱳ ᱦᱚᱲ ᱠᱚᱫᱚ᱾ ᱟᱪᱪᱷᱟ᱾ ᱟᱨ ᱚᱠᱚᱭ ᱠᱚ ᱵᱟᱵᱟ ᱦᱚᱲ ᱫᱚ ᱮᱠᱫᱚᱢ ᱞᱩᱝᱜᱤ ᱠᱚ ᱚᱴᱟᱝᱚᱜ ᱠᱟᱱ ᱛᱟᱠᱚᱣᱟ, ᱪᱮᱫ ᱠᱚ ᱪᱮᱠᱟᱜ ᱠᱟᱱ ᱛᱟᱠᱚᱣᱟ, ᱟᱹᱰᱤ ᱮᱠᱫᱚᱢ ᱢᱟᱱᱮ ᱮᱛᱚ ᱦᱚᱲ ᱱᱚᱰᱮ ᱠᱚ ᱡᱚᱢᱟ ᱞᱮᱱᱟ, ᱟᱹᱰᱤ ᱢᱚᱡᱽ ᱜᱮ ᱦᱚᱲ ᱠᱚ ᱡᱚᱢᱟ ᱞᱮᱱᱟ᱾ ᱟᱨ ᱛᱮᱦᱮᱧ ᱱᱤᱛᱤᱱ ᱱᱚᱵᱤᱱ ᱮ ᱦᱮᱡ ᱞᱮᱱᱟ, ᱩᱱᱤ BJP ᱨᱮᱱ ᱵᱚᱞᱮ ᱚᱫᱷᱭᱚᱠᱥ ᱠᱟᱱᱟᱭ ᱥᱮ ᱪᱮᱫ ᱞᱮᱠᱟ, ᱟᱫᱚ ᱩᱱᱤ ᱧᱮᱞ ᱞᱟᱹᱜᱤᱫ ᱫᱚ ᱦᱚᱲ ᱫᱚ ᱵᱟᱠᱚ ᱦᱮᱡ ᱞᱮᱱᱟ, ᱠᱤᱱᱛᱩ ᱡᱟᱦᱟᱡᱽ ᱧᱮᱞ ᱞᱟᱹᱜᱤᱫ ᱦᱚᱲ ᱠᱚ ᱦᱮᱡ ᱮᱱᱟ᱾ ᱟᱪᱪᱷᱟ᱾ ᱡᱚᱛᱚ ᱠᱷᱚᱱ ᱞᱟᱹᱴᱩ ᱠᱟᱛᱷᱟ ᱫᱚ ᱱᱤᱭᱟᱹ ᱡᱮ ᱡᱟᱦᱟᱡᱽ ᱧᱮᱞ ᱞᱟᱹᱜᱤᱫ ᱮᱛᱚ ᱵᱤᱦᱟᱨ ᱠᱷᱚᱱ, ᱵᱟᱝᱜᱟᱞ ᱠᱷᱚᱱ ᱠᱚ ᱦᱮᱡ ᱮᱱᱟ᱾ ᱱᱚᱜᱼᱚᱭ ᱟᱯᱮᱭᱟᱜ, ᱟᱢᱟᱜ ᱟᱛᱳ ᱥᱳᱨ, ᱢᱟᱱᱮ ᱟᱢᱟᱜ ᱟᱛᱳ ᱨᱮᱜᱮ ᱠᱚ ᱟᱹᱜᱩ ᱠᱮᱫᱟ᱾ ᱫᱷᱚᱨᱟ ᱠᱟᱜ ᱢᱮ ᱡᱟᱦᱟᱡᱽ ᱟᱢᱟᱜ ᱟᱛᱳ ᱨᱮᱠᱚ ᱟᱹᱜᱩ ᱠᱮᱫᱟ, ᱦᱮᱸ᱾ ᱛᱟᱦᱞᱮ ᱟᱢᱟᱜ ᱛᱤᱱᱟᱹᱜ ᱨᱟᱹᱥᱠᱟᱹᱢ ᱟᱹᱭᱠᱟᱹᱣ ᱮᱫᱟ ᱚᱱᱟ ᱱᱤᱭᱮ ᱛᱮ ᱢᱟᱥᱮ ᱞᱟᱹᱭ ᱢᱮ᱾ ᱨᱟᱹᱥᱠᱟᱹ ᱫᱚ ᱤᱧ ᱫᱚ ᱟᱹᱰᱤ ᱨᱟᱹᱥᱠᱟᱹ ᱜᱤᱧ ᱟᱹᱭᱠᱟᱹᱣ ᱮᱫᱟ, ᱡᱮᱢᱚᱱ ᱱᱚᱜᱼᱚᱭ ᱡᱮ ᱟᱢᱟᱜ ᱟᱛᱳ ᱨᱮᱠᱚ ᱟᱹᱜᱩ ᱠᱮᱫᱟ, ᱤᱧᱟᱹᱜ ᱟᱛᱳ ᱨᱮᱠᱚ ᱟᱹᱜᱩ ᱠᱮᱫᱟ, ᱡᱮᱥᱮ ᱟᱞᱮᱭᱟᱜ ᱡᱟᱦᱟᱡᱽ ᱦᱮᱡ ᱮᱱ ᱞᱮᱠᱟ ᱚᱱᱠᱟᱧ ᱟᱹᱭᱠᱟᱹᱣ ᱠᱮᱫᱟ ᱤᱧ ᱫᱚ᱾ ᱟᱞᱮ ᱟᱛᱳ ᱨᱮᱱ ᱠᱚᱲᱟ ᱠᱚᱣᱟᱜ ᱠᱩᱨᱩᱢᱩᱴᱩ ᱛᱮ ᱡᱮᱢᱚᱱ ᱞᱮ ᱟᱹᱜᱩ ᱦᱚᱪᱚ ᱠᱮᱫ ᱞᱮᱠᱟ ᱚᱱᱠᱟᱧ ᱟᱹᱭᱠᱟᱹᱣ ᱠᱮᱫᱟ ᱮᱠᱫᱚᱢ ᱱᱚᱣᱟ᱾ ᱢᱟᱱᱮ ᱮᱠᱫᱚᱢ ᱛᱮ ᱟᱯᱮᱭᱟᱜ ᱡᱟᱦᱟᱡᱽ ᱞᱮᱠᱟ᱾ ᱦᱮᱸ, ᱟᱞᱮᱭᱟᱜ ᱡᱟᱦᱟᱡᱽ ᱞᱮᱠᱟ ᱵᱩᱡᱷᱟᱹᱣ ᱮᱱᱟ᱾ ᱛᱤᱱᱟᱹᱜ ᱥᱩᱨ ᱠᱷᱚᱱ ᱮᱢ ᱧᱮᱞ ᱠᱮᱫᱟ? ᱟᱹᱰᱤ ᱥᱩᱨ ᱠᱷᱚᱱ, ᱮᱠᱫᱚᱢ ᱱᱚᱜᱼᱚᱭ ᱵᱟᱣᱩᱱᱰᱟᱨᱤ ᱢᱮᱱᱟᱜᱼᱟ, ᱱᱚᱸᱰᱮ ᱜᱤᱧ ᱪᱟᱯᱟᱜ ᱠᱟᱱᱟ ᱛᱟᱦᱮᱸᱫ᱾ ᱟᱪᱪᱷᱟ, ᱟᱪᱪᱷᱟ, ᱦᱚᱸᱜᱼᱚ ᱱᱚᱣᱟ ᱵᱟᱣᱩᱱᱰᱟᱨᱤ ᱡᱟᱦᱟᱸ ᱮᱠᱫᱚᱢ, ᱦᱳᱭ᱾ ᱚᱱᱟ ᱵᱟᱣᱩᱱᱰᱟᱨᱤ ᱨᱮᱜᱮᱢ ᱪᱟᱯᱟᱜ ᱠᱟᱱ ᱛᱟᱦᱮᱸᱫ᱾ ᱦᱳᱭ, ᱵᱟᱣᱩᱱᱰᱟᱨᱤ ᱢᱟᱱᱮ ᱮᱠᱫᱚᱢ 6-7 ᱦᱟᱛ ᱥᱟᱺᱜᱤᱧ ᱨᱮᱜᱮ, ᱦᱮᱸ? ᱮᱠᱫᱚᱢ ᱥᱚᱨᱟᱥᱚᱨᱤ ᱡᱚᱛᱚᱧ ᱧᱮᱞ ᱠᱮᱫ ᱠᱚᱣᱟ, ᱯᱟᱭᱞᱚᱴ ᱠᱚᱧ ᱧᱮᱞ ᱠᱮᱫ ᱠᱚᱣᱟ, ᱵᱟᱹᱧ ᱧᱮᱞ ᱵᱟᱲᱟ ᱟᱠᱟᱫ ᱠᱚᱣᱟ᱾ ᱟᱪᱪᱷᱟ, ᱯᱟᱭᱞᱚᱴ ᱮᱠᱫᱚᱢ ᱮᱥᱮᱞ ᱠᱚ ᱧᱮᱞᱚᱜ ᱠᱟᱱᱟ, ᱢᱚᱡᱽ ᱜᱮ ᱟᱝᱨᱚᱵ ᱠᱚ ᱦᱚᱨᱚᱜ ᱠᱟᱫᱟ, ᱮᱠᱫᱚᱢ ᱟᱹᱰᱤ ᱦᱤᱨᱳ᱾ ᱟᱹᱰᱤ ᱦᱤᱨᱳ᱾ ᱪᱚᱥᱢᱟ, ᱦᱮᱸ, ᱪᱚᱥᱢᱟ ᱵᱟᱲᱟ ᱠᱟᱫᱟ᱾ ᱡᱟᱠ, ᱟᱹᱰᱤ ᱢᱚᱡᱽ ᱯᱷᱤᱞᱤᱝᱥ᱾ ᱦᱮᱸ᱾ ᱢᱟᱱᱮ ᱞᱟᱭᱤᱯᱷ ᱨᱮ ᱱᱤᱭᱟᱹ ᱟᱹᱰᱤ ᱟᱹᱰᱤ ᱞᱟᱹᱴᱩ ᱤᱛᱤᱦᱟᱥ ᱠᱟᱱ ᱛᱟᱢᱟ, ᱥᱮ ᱪᱮᱫ? ᱤᱛᱤᱦᱟᱥ ᱠᱟᱱᱟ, ᱟᱨ ᱞᱟᱭᱤᱯᱷ ᱨᱮᱫᱚ ᱥᱩᱨ ᱠᱷᱚᱱ ᱫᱚ ᱯᱮᱦᱞᱟ ᱵᱟᱨ ᱡᱟᱦᱟᱡᱽ ᱤᱧ ᱧᱮᱞ ᱠᱟᱫᱟ ᱱᱚᱣᱟ ᱫᱚ᱾ ᱟᱪᱪᱷᱟ, ᱟᱨ ᱩᱱᱟᱹᱜ ᱥᱩᱨ ᱠᱷᱚᱱ ᱫᱚ ᱵᱟᱹᱧ ᱧᱮᱞ ᱵᱟᱲᱟ ᱠᱟᱫᱟ ᱛᱟᱦᱮᱸᱫ, ᱠᱷᱟᱹᱞᱤ ᱪᱮᱛᱟᱱ ᱠᱷᱚᱱ ᱧᱮᱞ ᱵᱟᱲᱟ ᱠᱟᱫᱟ ᱛᱟᱦᱮᱸᱫ, ᱪᱟᱞᱟᱜ ᱠᱟᱱᱟ ᱦᱟᱸᱰᱮ ᱡᱟᱦᱟᱡᱽ᱾ ᱟᱪᱪᱷᱟ, ᱱᱤᱭᱟᱹ ᱡᱟᱭᱜᱟ ᱫᱚ ᱪᱮᱫ ᱡᱟᱭᱜᱟ ᱠᱚ ᱢᱮᱛᱟᱜᱼᱟ? ᱱᱤᱭᱟᱹ ᱫᱚ ᱥᱟᱞ ᱵᱟᱜᱟᱱ ᱠᱚ ᱢᱮᱛᱟᱜ ᱠᱟᱱᱟ, ᱥᱟᱞ ᱵᱟᱜᱟᱱ ᱢᱚᱭᱫᱟᱱ ᱠᱚ ᱢᱮᱛᱟᱜ ᱠᱟᱱᱟ ᱱᱚᱣᱟ ᱫᱚ᱾ ᱟᱪᱪᱷᱟ, ᱟᱛᱳ ᱥᱟᱞ ᱵᱟᱜᱟᱱ᱾ ᱟᱨ ᱢᱟᱱᱮ ᱯᱩᱨᱟᱹ ᱴᱷᱤᱠᱟᱹᱱᱟ ᱞᱟᱹᱭ ᱢᱮ᱾ ᱟᱨ ᱱᱚᱜᱼᱚᱭ ᱟᱹᱛᱩ ᱥᱟᱞᱵᱟᱜᱟᱱ, ᱯᱨᱚᱠᱷᱚᱸᱰ ᱯᱩᱴᱷᱤᱭᱟ, ᱡᱮᱞᱟ ᱠᱤᱥᱟᱱᱜᱚᱸᱡᱽ᱾ ᱛᱷᱟᱱᱟ ᱠᱚ? ᱛᱷᱟᱱᱟ ᱠᱚᱫᱚ ᱯᱩᱴᱷᱤᱭᱟ ᱜᱮ ᱯᱟᱲᱟᱣᱱᱟ, ᱟᱨ ᱯᱚᱧᱪᱟᱭᱮᱛ ᱴᱷᱤᱯᱤᱡᱷᱟᱹᱲᱤ ᱯᱟᱲᱟᱣᱱᱟ᱾ ᱟᱪᱪᱷᱟ᱾ ᱟᱨ ᱱᱚᱜᱼᱚᱭ ᱥᱟᱞᱵᱟᱜᱟᱱ ᱢᱚᱭᱫᱟᱱ ᱠᱟᱱᱟ, ᱟᱨ ᱟᱛᱳ ᱫᱚ ᱱᱟᱦᱟᱜ ᱦᱟᱱᱮ ᱦᱟᱱᱟ ᱠᱟᱱᱟ ᱟᱛᱳ ᱫᱚ, ᱦᱮᱸ, ᱠᱞᱟᱵᱽ ᱦᱚᱸᱯᱮ ᱧᱮᱞ ᱧᱟᱢᱮᱫ ᱠᱟᱱᱟ᱾ ᱟᱨ ᱱᱤᱭᱟᱹ ᱫᱚ ᱯᱩᱴᱷᱤᱭᱟᱹ ᱛᱷᱟᱱᱟ ᱨᱮ ᱢᱮᱱᱟᱜᱼᱟ, ᱟᱨ ᱠᱤᱥᱟᱱᱜᱚᱸᱡᱽ ᱡᱮᱞᱟ, ᱵᱤᱦᱟᱨ ᱨᱮᱱ᱾ ᱟᱨ ᱱᱩᱭ ᱱᱤᱛᱤᱱ ᱱᱚᱵᱤᱱ ᱡᱟᱦᱟᱸᱭ, ᱢᱟᱱᱮ ᱵᱤᱡᱮᱯᱤ ᱨᱮᱱ ᱚᱫᱷᱭᱚᱠᱥ ᱠᱟᱱᱟᱭ, ᱨᱟᱥᱴᱨᱤᱭᱚ ᱚᱫᱷᱭᱚᱠᱥ, ᱱᱩᱭ ᱫᱚ ᱵᱤᱦᱟᱨ ᱨᱮᱱ ᱠᱟᱱ ᱜᱮᱭᱟᱭ᱾ ᱟᱨ ᱱᱚᱰᱮ ᱜᱮ ᱯᱷᱮᱰ ᱠᱟᱛᱮ, ᱱᱚᱜᱼᱚ ᱱᱚᱰᱮ ᱜᱮ ᱯᱷᱮᱰ ᱠᱟᱛᱮ, ᱱᱚᱰᱮ ᱠᱷᱚᱱ ᱴᱷᱤᱠ 2.5 ᱠᱤᱞᱳᱢᱤᱴᱟᱨ ᱥᱟᱺᱜᱤᱧ ᱨᱮ ᱥᱮᱱ ᱠᱟᱛᱮ ᱜᱮ ᱢᱤᱫᱴᱮᱡ ᱫᱟᱜ ᱥᱠᱚᱞᱟᱨ ᱠᱚ ᱢᱮᱛᱟᱜ ᱠᱟᱱᱟ, ᱚᱱᱟ ᱯᱟᱥᱮ ᱨᱮᱜᱮ, ᱥᱩᱨ ᱥᱩᱯᱩᱨ ᱨᱮᱜᱮ, ᱚᱸᱰᱮ ᱜᱮ ᱢᱤᱫᱴᱮᱱ ᱵᱤᱡᱮᱯᱤᱭᱟᱜ ᱡᱚᱱᱚᱥᱚᱵᱷᱟ ᱛᱟᱦᱮᱸ ᱠᱟᱱᱟ, ᱡᱟᱦᱟᱸ ᱫᱚ ᱚᱱᱟ ᱫᱚ ᱵᱟᱝᱜᱟᱞ ᱛᱟᱦᱮᱸ ᱠᱟᱱᱟ᱾ ᱛᱚ ᱡᱟᱭᱦᱳᱠ, ᱵᱟᱝᱜᱟᱞ ᱨᱮᱭᱟᱜ ᱨᱮ ᱱᱚᱝᱠᱟ ᱵᱟᱰᱟᱭᱚᱜ ᱠᱟᱱᱟ ᱡᱮ ᱱᱚᱣᱟ ᱫᱚ ᱵᱤᱦᱟᱨ ᱨᱮ ᱪᱮᱫᱟᱜ ᱮ ᱯᱷᱮᱰ ᱠᱮᱫᱟ᱾ ᱠᱩᱠᱞᱤ ᱱᱚᱣᱟ ᱨᱟᱠᱟᱵᱚᱜ ᱠᱟᱱᱟ ᱡᱮ ᱵᱟᱝᱜᱟᱞ ᱨᱮ ᱪᱮᱫᱟᱜ ᱵᱟᱭ ᱧᱟᱢ ᱞᱮᱫᱟ, ᱵᱤᱦᱟᱨ ᱨᱮᱫᱚ ᱪᱮᱫᱟᱜ ᱮ ᱯᱷᱮᱰ ᱠᱮᱫᱟ? ᱠᱟᱛᱷᱟ ᱱᱚᱝᱠᱟ ᱨᱟᱠᱟᱵᱚᱜ ᱠᱟᱱᱟ, ᱵᱟᱝᱢᱟ ᱵᱟᱝᱜᱟᱞ ᱨᱮ ᱡᱟᱦᱟᱸ ᱫᱚ ᱱᱤᱛᱚᱜ ᱥᱚᱨᱠᱟᱨ ᱢᱮᱱᱟᱭᱟ, ᱢᱚᱢᱚᱛᱟ ᱨᱮᱱ ᱥᱚᱨᱠᱟᱨ, ᱡᱟᱦᱟᱸ ᱫᱚ ᱴᱤᱮᱢᱥᱤ ᱨᱮᱱ ᱥᱚᱨᱠᱟᱨ, ᱛᱚ ᱩᱱᱤ ᱛᱨᱤᱱᱢᱩᱞ ᱠᱚᱝᱜᱨᱮᱥ ᱨᱮᱱ ᱡᱟᱦᱟᱸᱭ ᱛᱨᱤᱱᱢᱩᱞ, ᱡᱟᱦᱟᱸ ᱫᱚ ᱴᱤᱮᱢᱥᱤ ᱨᱮᱠᱚ ᱢᱮᱛᱟᱭᱟ ᱠᱚ, ᱛᱚ ᱱᱩᱭ ᱴᱤᱮᱢᱥᱤ ᱨᱮᱱ ᱥᱚᱨᱠᱟᱨ ᱡᱟᱦᱟᱸ ᱢᱮᱱᱟᱭᱟ, ᱩᱱᱤ ᱵᱚᱞᱮ ᱵᱟᱝᱢᱟ ᱯᱟᱨᱢᱤᱥᱚᱱ ᱵᱟᱭ ᱮᱢᱟᱫᱮᱭᱟ ᱡᱟᱦᱟᱡᱽ ᱯᱷᱮᱰ ᱞᱟᱹᱜᱤᱫ᱾ ᱟᱨ ᱚᱱᱠᱟ ᱞᱮᱠᱟᱛᱮ ᱱᱚᱣᱟ ᱥᱟᱞᱵᱟᱜᱟᱱ ᱟᱛᱳ ᱡᱟᱦᱟᱸ ᱯᱮ ᱧᱮᱞ ᱧᱟᱢᱮᱫ ᱠᱟᱱ ᱱᱚᱣᱟ ᱜᱨᱟᱣᱩᱱᱰ, ᱱᱚᱣᱟ ᱫᱚ ᱥᱩᱨ ᱥᱩᱯᱩᱨ ᱨᱮ ᱯᱟᱲᱟᱜ ᱠᱟᱱᱟ᱾ ᱟᱨ ᱱᱚᱣᱟ ᱥᱩᱨ ᱥᱩᱯᱩᱨ ᱨᱮ ᱯᱟᱲᱟᱜ ᱠᱟᱱ ᱠᱷᱟᱹᱛᱤᱨ ᱛᱮ ᱱᱚᱰᱮ ᱜᱮᱠᱚ ᱟᱹᱜᱩ ᱠᱮᱫᱟ᱾ ᱱᱤᱭᱟᱹ ᱫᱚ ᱮᱠᱫᱚᱢ ᱥᱟᱱᱛᱟᱲ ᱠᱚᱲᱟ ᱜᱮᱠᱚᱣᱟᱜ ᱢᱟᱴᱷ ᱠᱟᱱᱟ᱾ ᱱᱤᱭᱟᱹ ᱥᱟᱞᱵᱟᱜᱟᱱ ᱨᱮᱱ ᱥᱟᱱᱛᱟᱲ ᱠᱚᱲᱟ ᱜᱤᱫᱽᱨᱟᱹ ᱜᱮᱠᱚ ᱜᱟᱛᱮ ᱵᱟᱲᱟᱜᱼᱟ ᱱᱤᱭᱟᱹ ᱯᱷᱩᱴᱵᱚᱞ ᱢᱚᱭᱫᱟᱱ ᱨᱮ᱾ ᱟᱫᱚ ᱜᱚᱢᱠᱮ ᱠᱚ, ᱱᱚᱜᱼᱚᱭ ᱟᱫᱚ ᱱᱤᱭᱟᱹ ᱯᱮ ᱡᱮ ᱵᱟᱹᱲᱤᱡ ᱮᱱ ᱛᱟᱯᱮ, ᱱᱚᱣᱟ ᱨᱮᱭᱟᱜ ᱡᱮ ᱡᱩᱛ, ᱚᱠᱚᱭ ᱡᱩᱛ ᱛᱟᱯᱮᱭᱟ ᱟᱫᱚ? ᱱᱤᱭᱟᱹ ᱨᱮᱱᱟᱜ ᱡᱩᱛ ᱨᱮᱱᱟᱜ ᱦᱚᱸ ᱥᱟᱵ ᱠᱟᱜ ᱠᱚᱣᱟᱞᱮ, ᱚᱠᱚᱭ ᱠᱚ ᱵᱮᱱᱟᱣ ᱠᱟᱜ ᱩᱱᱠᱩ ᱨᱮᱱ ᱦᱮᱰ ᱢᱮᱱᱟᱜ ᱠᱚᱣᱟ᱾ ᱴᱷᱤᱠ ᱜᱮᱭᱟ, ᱟᱫᱚ ᱩᱱᱠᱩ ᱠᱚ ᱡᱩᱛ ᱦᱚᱴᱚ ᱠᱟᱜᱼᱟ ᱱᱚᱣᱟ ᱫᱚ ᱦᱟᱸᱜ᱾ ᱟᱫᱚ ᱟᱞᱮ ᱦᱚᱸ ᱛᱟᱦᱮᱱ ᱞᱟᱜᱟᱣ ᱠᱮᱭᱟ ᱠᱚᱲᱟ ᱠᱚ, ᱡᱮᱥᱮ ᱱᱚᱣᱟ ᱢᱟᱫ ᱠᱚ ᱨᱟᱠᱟᱵᱟ, ᱚᱱᱟ ᱠᱷᱟᱹᱸᱫᱩᱜ ᱵᱟᱲᱟᱣ ᱠᱟᱱᱟ ᱥᱮ, ᱚᱱᱟ ᱠᱚ ᱫᱷᱟᱯᱟᱣ, ᱡᱮᱢᱚᱱ ᱠᱚ ᱫᱷᱟᱯᱟᱣ ᱢᱚᱡᱽ ᱛᱮ᱾ ᱟᱪᱪᱷᱟ᱾ ᱟᱫᱚ ᱟᱨᱦᱚᱸᱧ ᱞᱟᱹᱭ ᱟᱯᱮ ᱠᱟᱱᱟ, ᱱᱚᱰᱮ ᱯᱮ ᱧᱮᱞ ᱫᱟᱲᱮᱭᱟᱜ ᱠᱟᱱᱟ ᱡᱟᱦᱟᱡᱽ ᱯᱷᱮᱰ ᱱᱟ, ᱟᱨ ᱱᱚᱜᱼᱚᱭ ᱮᱠᱫᱚᱢ ᱵᱨᱤᱠᱮᱴ ᱞᱟᱜᱟᱣ ᱮᱱᱟ᱾ ᱟᱪᱪᱷᱟ, ᱱᱤᱭᱟᱹ ᱠᱚᱫᱚ ᱥᱤᱢᱯᱚᱞ ᱵᱟᱛ ᱠᱟᱱᱟ᱾ ᱱᱚᱜᱼᱚᱭ ᱚᱱᱮ ᱦᱟᱱᱮ ᱨᱳᱰ ᱨᱮ ᱨᱟᱠᱟᱵ ᱠᱟᱱᱟ, ᱱᱤᱭᱟᱹ ᱰᱟᱦᱟᱨ ᱡᱟᱦᱟᱸ ᱯᱮ ᱧᱮᱞ ᱧᱟᱢᱮᱫ ᱠᱟᱱ, ᱱᱤᱭᱟᱹ ᱰᱟᱦᱟᱨ ᱮᱠᱫᱚᱢ ᱛᱚ ᱨᱳᱰ ᱨᱮ ᱨᱟᱠᱟᱵ ᱠᱟᱱᱟ᱾ ᱟᱨ ᱱᱚᱜᱼᱚ ᱱᱚᱰᱮ ᱜᱮ ᱡᱟᱦᱟᱡᱽ ᱯᱷᱮᱰ ᱞᱮᱱᱟ᱾ ᱢᱟᱱᱮ ᱥᱟᱱᱤᱪᱟᱨ ᱟᱨ ᱟᱴᱷᱣᱟᱨ, ᱛᱮᱦᱮᱧ ᱫᱚ ᱦᱩᱭᱩᱜ ᱠᱟᱱᱟ ᱥᱚᱢ, ᱥᱟᱱᱤᱪᱟᱨ ᱟᱨ ᱟᱴᱷᱣᱟᱨ, ᱥᱚᱱᱤ ᱨᱚᱵᱤᱵᱟᱨ ᱫᱩᱵᱟᱨ, ᱢᱟᱱᱮ 2 ᱫᱤᱱ ᱵᱷᱤᱛᱨᱤ ᱨᱮ ᱚᱸᱰᱮ ᱰᱟᱦᱟᱨ ᱦᱚᱸᱠᱚ ᱵᱮᱱᱟᱣ ᱠᱮᱫᱟ᱾ ᱟᱨ ᱢᱚᱡᱽ ᱜᱮ ᱨᱳᱞᱟᱨ, ᱡᱮᱥᱤᱯᱤ ᱟᱹᱜᱩ ᱠᱟᱛᱮ ᱚᱸᱰᱮ ᱠᱚ ᱩᱱᱟᱹᱜ ᱢᱚᱡᱽ ᱠᱚ ᱵᱮᱱᱟᱣ ᱠᱮᱫᱟ, ᱩᱱᱟᱹᱜ ᱢᱚᱡᱽ ᱠᱚ ᱠᱮᱴᱮᱡ ᱦᱚᱪᱚ ᱠᱮᱫᱟ ᱡᱮ ᱚᱸᱰᱮ ᱫᱚ 18 ᱪᱟᱠᱟ ᱴᱨᱟᱠ ᱡᱩᱫᱤ ᱯᱷᱮᱰᱚᱜ ᱨᱮᱦᱚᱸ ᱵᱟᱝ ᱫᱷᱟᱥᱟᱣᱚᱜᱼᱟ᱾ ᱟᱨ ᱦᱟᱱᱛᱮ ᱧᱚᱜ ᱨᱮᱜᱮ, ᱮᱠᱫᱚᱢ ᱦᱟᱱᱛᱮ ᱧᱚᱜ ᱨᱮᱜᱮ ᱢᱤᱫᱴᱮᱱ ᱩᱥᱩᱞ ᱧᱚᱜ ᱯᱷᱩᱞ ᱢᱮᱱᱟᱜᱼᱟ᱾ ᱚᱱᱟ ᱯᱷᱩᱞ ᱦᱟᱱᱟ ᱟᱲᱮ ᱱᱚᱣᱟ ᱟᱲᱮ ᱦᱚᱸ ᱱᱟᱥᱮᱭᱟᱜ ᱠᱷᱟᱹᱧᱫᱩ ᱧᱚᱜ ᱛᱟᱦᱮᱸ ᱠᱟᱱᱟ ᱟᱨ ᱢᱟᱱᱮ ᱠᱷᱟᱞ ᱠᱷᱚᱸᱫᱟ ᱧᱚᱜ ᱛᱟᱦᱮᱸ ᱠᱟᱱᱟ ᱟᱨ ᱞᱟᱹᱴᱩ ᱞᱟᱹᱴᱩ ᱫᱷᱤᱨᱤ ᱩᱴᱠᱟᱹᱣ ᱟᱠᱟᱱ ᱛᱟᱦᱮᱱᱟ, ᱚᱱᱟ ᱦᱚᱸᱠᱚ ᱯᱤᱪ ᱥᱚᱢᱟᱱ ᱠᱮᱫᱟ᱾ ᱛᱚ ᱢᱤᱫᱴᱮᱱ ᱞᱟᱹᱴᱩ ᱱᱮᱛᱟᱭ ᱦᱤᱡᱩᱜ ᱠᱷᱟᱱ ᱱᱚᱜᱼᱚ ᱱᱚᱝᱠᱟ ᱢᱟᱱᱮ ᱫᱷᱟᱲᱟ ᱫᱷᱟᱲ 24 ᱜᱷᱚᱱᱴᱟ ᱠᱟᱹᱢᱤ ᱠᱟᱛᱮ ᱢᱟᱱᱮ ᱠᱚᱭᱮᱠ ᱜᱷᱚᱱᱴᱟ ᱵᱷᱤᱛᱨᱤ ᱨᱮᱜᱮ, ᱢᱟᱱᱮ ᱵᱟᱨᱭᱟ ᱯᱮᱭᱟ ᱜᱷᱚᱱᱴᱟ ᱴᱟᱭᱤᱢ ᱨᱮᱜᱮᱢ ᱢᱮᱱ ᱫᱟᱲᱮᱭᱟᱜᱼᱟ, ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱚᱱᱟ ᱵᱟᱨᱭᱟ ᱯᱮᱭᱟ ᱜᱷᱚᱱᱴᱟ ᱵᱷᱤᱛᱨᱤ ᱨᱮᱜᱮ ᱚᱱᱟ ᱠᱟᱹᱢᱤ ᱥᱟᱹᱛ ᱠᱮᱫᱟ ᱠᱚ ᱟᱨ ᱠᱚ ᱯᱤᱪ ᱦᱚᱸᱠᱚ ᱯᱤᱪ ᱠᱮᱫᱟ᱾ ᱟᱨ ᱡᱚᱛᱚ ᱠᱷᱚᱱ ᱞᱟᱹᱴᱩ ᱠᱟᱛᱷᱟᱧ ᱞᱟᱹᱭ ᱟᱯᱮ ᱠᱟᱱ ᱛᱟᱯᱮ, ᱱᱚᱜᱼᱚᱭ ᱱᱤᱭᱟᱹ ᱯᱳᱥᱴᱟᱨ ᱛᱟᱦᱮᱸ ᱠᱟᱱᱟ, ᱱᱤᱭᱟᱹ ᱫᱚ ᱮᱠᱫᱚᱢ ᱚᱱᱟ ᱜᱳᱞ ᱯᱳᱥᱴ ᱠᱟᱱᱟ, ᱜᱳᱞ ᱯᱳᱥᱴ ᱥᱚᱢᱟᱱ ᱛᱮ ᱱᱤᱭᱟᱹ ᱯᱳᱥᱴᱟᱨ ᱛᱟᱦᱮᱸ ᱠᱟᱱᱟ᱾ ᱟᱨ ᱠᱤᱪᱷᱩ ᱜᱟᱱ ᱫᱚ ᱠᱷᱟᱸᱰᱚ ᱟᱠᱟᱱᱟ, ᱧᱮᱞ ᱫᱟᱯᱮ ᱚᱲᱮᱡ ᱟᱠᱟᱱᱟ᱾ ᱡᱚᱠᱷᱚᱱ ᱱᱚᱣᱟ ᱦᱮᱞᱤᱠᱚᱯᱴᱟᱨ ᱯᱷᱮᱰ ᱞᱮᱱᱟ ᱥᱮ ᱱᱚᱰᱮ ᱡᱚᱠᱷᱚᱱ ᱦᱮᱞᱤᱠᱚᱯᱴᱟᱨ ᱯᱷᱮᱰ ᱞᱮᱱᱟ, ᱡᱟᱥᱴ ᱤᱱᱟᱹ ᱥᱩᱨ ᱥᱩᱯᱩᱨ ᱨᱮᱜᱮ ᱢᱮᱱᱟᱜᱼᱟ, ᱢᱚᱴᱟᱢᱩᱴᱤ 10-12 ᱦᱟᱛ ᱥᱟᱺᱜᱤᱧ ᱨᱮᱜᱮ ᱢᱮᱱᱟᱜᱼᱟ, ᱩᱱ ᱥᱚᱢᱚᱭ ᱜᱮ ᱱᱚᱣᱟ ᱫᱚ ᱚᱲᱮᱡ ᱟᱠᱟᱱᱟ᱾ ᱟᱫᱚ ᱱᱤᱭᱟᱹ ᱫᱚ ᱪᱮᱫ ᱵᱚᱞᱮ ᱚᱴᱟᱝ ᱮᱱᱟ, ᱴᱷᱤᱠ ᱜᱮᱭᱟ? ᱚᱱᱟ ᱪᱷᱤᱱ ᱪᱷᱟᱹᱛᱩᱨ ᱯᱮ ᱧᱮᱞᱮᱫ ᱱᱤᱭᱟᱹ ᱯᱳᱥᱴᱟᱨ, ᱦᱮᱸ᱾ ᱡᱚᱠᱷᱚᱱ ᱦᱮᱞᱤᱠᱚᱯᱴᱟᱨ ᱯᱷᱮᱰ ᱮᱱᱟ ᱵᱟᱝ, ᱚᱴᱟᱝ ᱩᱛᱟᱹᱨ ᱞᱮᱱᱟ ᱪᱮᱛᱟᱱ ᱛᱮ᱾ ᱚᱴᱟᱝ ᱩᱛᱟᱹᱨ ᱞᱮᱱᱟ ᱵᱟᱝ? ᱟᱫᱚ ᱟᱹᱰᱤ ᱜᱮ ᱥᱯᱤᱰ ᱨᱮ ᱯᱷᱮᱰ ᱞᱮᱱᱟ, ᱟᱹᱰᱤ ᱜᱮ ᱮᱠᱫᱚᱢ ᱫᱷᱟᱢᱟᱠᱟ᱾ ᱫᱷᱟᱢᱟᱠᱟ᱾ ᱦᱮᱸ᱾ ᱟᱫᱚ ᱚᱱᱟ ᱠᱚ ᱢᱮᱱ ᱠᱮᱫ ᱞᱮᱠᱟ ᱠᱤᱪᱨᱤᱡ ᱠᱚ ᱠᱟᱛᱷᱟ ᱚᱴᱟᱝ ᱮᱱ ᱛᱟᱠᱚ᱾ ᱵᱟᱹᱵᱩ ᱱᱟᱥᱮᱭᱟᱜ ᱤᱭᱟᱹ ᱢᱮᱥᱮ, ᱚᱱᱟ ᱱᱟᱥᱮᱭᱟᱜ ᱨᱟᱠᱟᱵ ᱢᱮᱥᱮ ᱱᱟᱦᱟᱜ᱾ ᱛᱚ ᱱᱩᱭ ᱟᱵᱚᱨᱮᱱ ᱱᱚᱵᱤᱱ ᱡᱤ, ᱡᱟᱦᱟᱸ ᱫᱚ ᱵᱤᱦᱟᱨ ᱨᱮᱱ ᱠᱟᱱ ᱜᱮᱭᱟᱭ, ᱦᱮᱸ, ᱟᱨ ᱱᱩᱭ ᱜᱮ ᱦᱮᱡ ᱞᱮᱱᱟ ᱵᱟᱝᱜᱟᱞ ᱨᱮᱭᱟᱜ ᱤᱞᱮᱠᱥᱚᱱ ᱨᱮᱭᱟᱜ ᱡᱟᱦᱟᱸ ᱯᱨᱚᱪᱟᱨ ᱵᱮᱯᱟᱨ ᱛᱟᱦᱮᱸ ᱠᱟᱱ ᱛᱟᱠᱚᱣᱟ, ᱱᱚᱣᱟ ᱠᱚ ᱠᱷᱟᱹᱛᱤᱨ ᱞᱟᱹᱜᱤᱫ ᱛᱮᱜᱮ᱾